ᱥᱚᱨᱮ ᱪᱷᱩᱴᱟᱹᱣ ᱠᱟᱱᱟ ᱱᱩᱭ ᱦᱚᱸ᱾ ᱱᱩᱭ ᱯᱟᱨᱮ ᱢᱮᱱᱮᱫ, ᱤᱧ ᱦᱚᱸ ᱠᱟᱹᱴᱤᱡ ᱫᱚᱨᱡᱤ ᱵᱟᱞᱟᱧ ᱵᱮᱱᱟᱜᱼᱟ᱾ ᱛᱚ, ᱛᱤᱱᱟᱹᱜ ᱮᱢ ᱨᱚᱜ ᱠᱮᱜᱼᱟ ᱩᱠᱩᱨ? ᱜᱟᱹᱰᱤ ᱨᱤᱧ ᱥᱟᱢᱵᱟᱣ ᱠᱟᱫᱟ᱾ ᱱᱚᱣᱟ ᱨᱮ ᱚᱞ ᱢᱮᱱᱟᱜᱼᱟ ᱠᱟᱸᱪ ᱠᱟ ᱥᱟᱢᱟᱱ, ᱢᱟᱱᱮ ᱠᱟᱹᱴᱤᱡ ᱵᱮᱥ ᱠᱟᱛᱮ ᱤᱫᱤ ᱦᱩᱭᱩᱜᱼᱟ᱾ ᱟᱨ ᱱᱤᱛᱚᱜ ᱱᱚᱜᱼᱚᱭ ᱥᱮᱴᱮᱨ ᱮᱱᱟᱞᱤᱧ, ᱱᱚᱣᱟ ᱢᱮᱛᱟᱜ ᱠᱟᱱᱟ ᱟᱦᱟᱨ ᱦᱳᱴᱮᱞ, ᱢᱟᱱᱮ ᱦᱳᱴᱮᱞ ᱟᱦᱟᱨ᱾ ᱛᱚ ᱱᱚᱰᱮ ᱵᱚᱞᱚ ᱠᱟᱛᱮ ᱦᱮᱞᱳ ᱜᱟᱭᱥ, ᱡᱚᱦᱟᱨ ᱜᱮ, ᱡᱚᱦᱟᱨ ᱜᱮ᱾ ᱵᱞᱚᱜ ᱫᱚ ᱟᱞᱮ ᱪᱷᱳᱴᱩ ᱥᱴᱟᱨᱴ ᱠᱮᱜᱼᱟ᱾ ᱟᱨ ᱛᱮᱦᱮᱧ ᱫᱚ ᱫᱚᱨᱡᱤ ᱵᱟᱞᱟ ᱠᱚ ᱵᱮᱱᱟᱣ ᱟᱠᱟᱫ ᱛᱤᱧᱟᱹ᱾ ᱱᱩᱭᱟᱜ ᱡᱟᱠᱮᱴ ᱠᱚᱧ ᱨᱚᱜ ᱠᱮᱜᱼᱟ, ᱟᱨ ᱦᱟᱱᱛᱮ ᱞᱩᱜᱽᱲᱤ ᱠᱚᱧ ᱨᱚᱜ ᱵᱟᱲᱟ ᱠᱮᱜᱼᱟ, ᱵᱟᱨᱭᱟ ᱜᱟᱱ ᱯᱮᱱᱴ ᱤᱧ ᱠᱷᱟᱴᱚ ᱠᱮᱜᱼᱟ, ᱫᱚᱛᱚ ᱠᱚᱧ ᱠᱷᱟᱴᱚ ᱠᱮᱜᱼᱟ᱾ ᱟᱨ ᱱᱚᱜᱼᱚ ᱱᱚᱝᱠᱟ ᱛᱮᱦᱮᱧ ᱫᱚ ᱫᱚᱨᱡᱤ ᱵᱟᱞᱟ ᱵᱮᱱᱟᱣ ᱦᱩᱭ ᱠᱟᱱᱟ᱾ ᱥᱚᱨᱮ ᱪᱷᱩᱴᱟᱹᱣ ᱠᱟᱱᱟ ᱱᱩᱭ ᱦᱚᱸ᱾ ᱱᱩᱭ ᱯᱟᱨᱮ ᱢᱮᱱᱮᱫ, ᱤᱧ ᱦᱚᱸ ᱠᱟᱹᱴᱤᱡ ᱫᱚᱨᱡᱤ ᱵᱟᱞᱟᱧ ᱵᱮᱱᱟᱜᱼᱟ᱾ ᱛᱚ, ᱛᱤᱱᱟᱹᱜ ᱮᱢ ᱨᱚᱜ ᱠᱮᱜᱼᱟ ᱩᱠᱩᱨ? ᱠᱟᱹᱴᱤᱡ ᱤᱧ ᱨᱚᱜ᱾ ᱩᱠᱩᱨ? ᱨᱚᱜ ᱠᱮᱜᱼᱟ᱾ ᱩᱠᱩᱨ ᱭᱟ? ᱡᱟᱦᱟᱸ ᱞᱮᱠᱟᱧ ᱨᱚᱜ ᱠᱟᱫᱟ᱾ ᱤᱧ ᱨᱚᱜᱟ ᱱᱤᱛᱚᱜ᱾ ᱪᱮᱫ ᱮᱱᱟ ᱯᱩᱨᱟᱹ ᱠᱩᱥᱤ᱾ ᱫᱟᱲᱮᱭᱟᱜ ᱠᱟᱱᱟ ᱠᱟᱹᱴᱤᱡ ᱠᱟᱹᱴᱤᱡ ᱱᱩᱭ ᱦᱚᱸ ᱨᱚᱜ᱾ ᱱᱤᱛᱚᱜ ᱫᱚ ᱪᱟᱞᱟᱜ ᱦᱩᱭᱩᱜ ᱠᱟᱱᱟ ᱴᱟᱴᱟ ᱨᱮᱞᱣᱮ ᱦᱚᱥᱯᱤᱴᱟᱞ᱾ ᱪᱚᱞᱚ ᱛᱚᱵᱮ, ᱱᱚᱣᱟ ᱫᱚ ᱠᱟᱱᱟ ᱵᱤᱥᱱᱩᱯᱩᱨ ᱥᱤᱜᱽᱱᱮᱞ ᱴᱟᱜ ᱠᱟᱱᱟ᱾ ᱱᱤᱛᱚᱜ ᱫᱚ ᱥᱮᱴᱮᱨ ᱮᱱᱟ ᱵᱚᱱ ᱴᱟᱴᱟ ᱨᱮᱞᱣᱮ ᱦᱚᱥᱯᱤᱴᱟᱞ᱾ ᱱᱚᱰᱮ ᱟᱨ ᱢᱤᱫ ᱫᱷᱟᱣ ᱵᱚ ᱦᱮᱡ ᱞᱮᱱᱟ ᱛᱟᱦᱮᱸᱫ, ᱚᱸᱰᱮ ᱜᱮ ᱛᱮᱦᱮᱧ ᱦᱮᱡ ᱦᱩᱭ ᱠᱟᱱᱟ᱾ ᱟᱞᱮ ᱱᱟᱜ ᱛᱮᱦᱮᱧ ᱫᱚ ᱠᱟᱱᱟ ᱨᱤᱯᱳᱨᱴ ᱩᱫᱩᱜ ᱨᱮᱱᱟᱜ ᱰᱮᱴ ᱠᱟᱱ ᱛᱟᱭᱟ, ᱨᱤᱯᱳᱨᱴ ᱠᱚ ᱟᱹᱜᱩ ᱟᱠᱟᱫᱼᱟ᱾ ᱪᱮᱫ ᱠᱚ ᱦᱩᱭ ᱠᱟᱱ ᱛᱟᱭᱟ ᱛᱮᱦᱮᱧ ᱱᱟᱜ ᱵᱟᱲᱟᱭᱚᱜᱼᱟ ᱱᱟᱜ᱾ ᱱᱚᱣᱟ ᱨᱟᱥᱛᱟ ᱴᱟᱜ ᱠᱚ ᱵᱮᱱᱟᱣ ᱠᱮᱜᱼᱟ, ᱵᱮᱥ ᱫᱷᱟᱨᱟ ᱠᱚ ᱵᱮᱱᱟᱣ ᱠᱮᱜᱼᱟ, ᱠᱟᱹᱴᱤᱡ ᱠᱷᱟᱨᱟᱯ ᱜᱮ ᱛᱟᱦᱮᱸ ᱞᱮᱱᱟ᱾ ᱚᱱᱛᱮ ᱴᱟᱴᱟ ᱥᱴᱮᱥᱚᱱ ᱢᱮᱱᱟᱜᱼᱟ, ᱱᱚᱛᱮ ᱫᱚ ᱪᱟᱞᱟᱣ ᱟᱠᱟᱱᱟ ᱦᱟᱛᱟ ᱥᱮᱫ᱾ ᱧᱮᱞ ᱯᱮ᱾ ᱱᱟᱣᱟ ᱱᱟᱣᱟ ᱜᱮᱠᱚ ᱵᱮᱱᱟᱣ ᱟᱠᱟᱫ ᱨᱳᱰ ᱠᱚ, ᱯᱩᱨᱟᱹ ᱠᱚ ᱯᱞᱮᱱ ᱟᱠᱟᱫᱼᱟ᱾ ᱵᱟᱠᱷᱟᱱ ᱫᱚ ᱯᱟᱹᱦᱤᱞ ᱠᱷᱟᱞᱰᱟ ᱠᱚ ᱛᱟᱦᱮᱸ ᱞᱮᱱᱟ, ᱠᱷᱟᱨᱟᱯ ᱨᱟᱥᱛᱟ ᱛᱟᱦᱮᱸ ᱞᱮᱱᱟ᱾ ᱡᱟᱢᱥᱮᱫᱽᱯᱩᱨ ᱨᱮᱱᱟᱜ ᱠᱟᱹᱴᱤᱡ ᱠᱷᱟᱹᱞᱤ ᱠᱷᱟᱹᱞᱤ ᱜᱮ ᱡᱟᱭᱜᱟ ᱠᱚ ᱧᱮᱞᱚᱜ ᱠᱟᱱᱟ᱾ ᱱᱚᱣᱟ ᱫᱚ ᱠᱟᱱᱟ ᱵᱤᱥᱱᱩᱯᱩᱨ, ᱢᱟᱲᱟᱝ ᱨᱮ ᱢᱮᱱᱟᱜᱼᱟ ᱵᱤᱥᱱᱩᱯᱩᱨ, ᱵᱤᱥᱱᱩᱯᱩᱨ ᱨᱮᱱᱟᱜ ᱥᱤᱜᱽᱱᱮᱞ ᱴᱟᱜ ᱢᱮᱱᱟᱜᱼᱟ ᱢᱟᱲᱟᱝ ᱨᱮ᱾ ᱟᱨ ᱱᱤᱛᱚᱜ ᱱᱚᱛᱮ ᱨᱮ ᱠᱟᱹᱴᱤᱡ ᱛᱤᱸᱜᱩ ᱦᱩᱭ ᱠᱟᱱᱟ ᱰᱟᱠᱛᱟᱨ ᱚᱲᱟᱜ ᱨᱮ᱾ ᱛᱮᱦᱮᱧ ᱫᱚ ᱚᱠᱟ ᱞᱮᱠᱟ ᱨᱮᱪᱚᱝ, ᱛᱮᱦᱮᱧ ᱫᱚ ᱠᱟᱹᱴᱤᱡ ᱡᱟᱢᱥᱮᱫᱽᱯᱩᱨ ᱯᱩᱨᱟᱹ ᱠᱷᱟᱹᱞᱤ ᱠᱷᱟᱹᱞᱤ ᱜᱮ ᱵᱩᱡᱷᱟᱹᱜ ᱠᱟᱱᱟ᱾ ᱟᱨ ᱱᱤᱛᱚᱜ ᱵᱟᱡᱟᱜ ᱠᱟᱱᱟ 1 ᱵᱟᱡᱟᱜ ᱠᱟᱱᱟ, 1 ᱫᱚ ᱵᱟᱝ, 2 ᱵᱟᱡᱟᱜ ᱞᱟᱹᱜᱤᱫ ᱫᱚ᱾ ᱟᱨ ᱯᱷᱤᱨ ᱵᱷᱤ ᱠᱷᱟᱹᱞᱤ ᱠᱷᱟᱹᱞᱤ ᱜᱮᱭᱟ, ᱵᱟᱠᱷᱟᱱ ᱱᱤᱝᱠᱟ ᱨᱮ ᱫᱚᱢᱮ ᱵᱷᱤᱲ ᱛᱟᱦᱮᱱᱟ᱾ ᱦᱮᱡ ᱦᱩᱭ ᱠᱟᱱᱟ ᱥᱤᱥᱤᱴᱤᱵᱷᱤ ᱠᱮᱢᱮᱨᱟ ᱫᱚᱠᱟᱱ, ᱱᱚᱜᱼᱚ ᱱᱟ ᱤᱭᱩᱱᱤᱵᱷᱟᱨᱥᱟᱞ ᱦᱟᱭᱴᱮᱠ᱾ ᱱᱚᱰᱮ ᱠᱮᱢᱮᱨᱟ ᱦᱟᱛᱟᱣ ᱦᱩᱭᱱᱟ᱾ ᱱᱚᱰᱮ ᱢᱮᱱᱟᱜᱼᱟ, ᱯᱮᱠᱤᱝ ᱵᱷᱤᱛᱤᱨ ᱨᱮ ᱢᱮᱱᱟᱜᱼᱟ ᱥᱤᱥᱤᱴᱤᱵᱷᱤ ᱠᱮᱢᱮᱨᱟ, ᱟᱡᱟᱜ ᱰᱟᱢᱯ ᱨᱮ ᱞᱟᱜᱟᱣᱟᱭ᱾ ᱛᱚ ᱱᱚᱣᱟ ᱱᱤᱛᱚᱜ ᱤᱫᱤ ᱦᱩᱭᱩᱜᱼᱟ᱾ ᱪᱟᱞᱟᱣ ᱛᱚᱵᱮ ᱜᱟᱹᱰᱤ ᱨᱮᱵᱚ ᱤᱫᱤᱭᱟ ᱟᱨ ᱱᱚᱣᱟ ᱵᱚ ᱥᱟᱢᱵᱟᱭᱟ᱾ ᱜᱟᱹᱰᱤ ᱨᱤᱧ ᱥᱟᱢᱵᱟᱣ ᱠᱟᱫᱟ᱾ ᱱᱚᱣᱟ ᱨᱮ ᱚᱞ ᱢᱮᱱᱟᱜᱼᱟ ᱠᱟᱸᱪ ᱠᱟ ᱥᱟᱢᱟᱱ, ᱢᱟᱱᱮ ᱠᱟᱹᱴᱤᱡ ᱵᱮᱥ ᱠᱟᱛᱮ ᱤᱫᱤ ᱦᱩᱭᱩᱜᱼᱟ᱾ ᱠᱟᱸᱪ ᱨᱮᱱᱟᱜ ᱥᱟᱢᱟᱱ ᱠᱚ ᱢᱮᱱᱟᱜᱼᱟ, ᱨᱟᱹᱯᱩᱫ ᱫᱟᱲᱮᱭᱟᱜᱼᱟ᱾ ᱛᱚ ᱛᱟᱭᱱᱚᱢ ᱨᱮ ᱛᱟᱦᱮᱱᱟ, ᱱᱚᱣᱟ ᱜᱟᱹᱰᱤ ᱨᱮᱫᱚ ᱵᱟᱭ ᱪᱤᱠᱟᱹᱜᱼᱟ᱾ ᱪᱚᱞᱚ ᱛᱚᱵᱮ ᱤᱫᱤᱭᱟᱵᱚᱱ᱾ ᱥᱳᱱᱟᱨᱤ ᱮᱭᱟᱨᱯᱳᱨᱴ ᱵᱟᱜᱟᱞ ᱨᱮ ᱢᱤᱫᱴᱟᱝ ᱢᱚᱭᱫᱟᱱ ᱢᱮᱱᱟᱜᱼᱟ, ᱩᱞᱤᱭᱟᱱ ᱢᱮᱱᱛᱮ ᱠᱚ ᱢᱮᱛᱟᱜᱼᱟ᱾ ᱚᱱᱟ ᱩᱞᱤᱭᱟᱱ ᱡᱟᱭᱜᱟ ᱨᱮ ᱢᱤᱱᱟᱹᱧᱟ᱾ ᱟᱨ ᱦᱟᱱᱛᱮ ᱢᱟᱲᱟᱝ ᱨᱮ ᱧᱮᱞ ᱯᱮ ᱮᱭᱟᱨᱯᱳᱨᱴ᱾ ᱚᱱᱟ ᱮᱭᱟᱨᱯᱳᱨᱴ ᱨᱮᱱᱟᱜ ᱨᱟᱱᱣᱮ ᱠᱟᱱᱟ, ᱚᱱᱟ ᱥᱚᱲᱚᱠ ᱞᱮᱠᱟ ᱧᱮᱞᱚᱜ ᱠᱟᱱᱟ, ᱚᱱᱟ ᱵᱟᱣᱩᱱᱰᱟᱨᱤ ᱵᱷᱤᱛᱤᱨ ᱨᱮ, ᱚᱱᱟ ᱫᱚ ᱠᱟᱱᱟ ᱨᱟᱱᱣᱮ᱾ ᱚᱱᱟ ᱫᱚ ᱠᱟᱱᱟ ᱴᱟᱴᱟ ᱮᱭᱟᱨᱯᱳᱨᱴ᱾ ᱚᱱᱠᱟ ᱜᱮ᱾ ᱟᱫᱚ ᱛᱚᱵᱮ ᱛᱮᱦᱮᱧ ᱫᱚ ᱱᱚᱜᱼᱚ ᱱᱟ ᱠᱚᱨᱮ ᱫᱟᱬᱟ ᱵᱟᱲᱟ ᱦᱩᱭᱩᱜ ᱠᱟᱱᱟ᱾ ᱟᱨᱚ ᱧᱮᱞᱮᱫᱼᱟ ᱵᱚᱱ ᱚᱠᱟ ᱥᱮᱱ ᱵᱚᱱ ᱪᱟᱞᱟᱜ ᱠᱟᱱᱟ᱾ ᱱᱚᱣᱟ ᱮᱭᱟᱨᱯᱳᱨᱴ ᱥᱟᱢᱱᱮ ᱨᱮ ᱢᱮᱱᱟᱜᱼᱟ ᱥᱟᱦᱤᱫ ᱱᱤᱨᱢᱚᱞ ᱢᱟᱦᱟᱛᱚ ᱥᱴᱮᱰᱤᱭᱟᱢ᱾ ᱢᱟᱲᱟᱝ ᱨᱮ ᱢᱮᱱᱟᱜᱼᱟ, ᱚᱸᱰᱮ ᱠᱨᱤᱠᱮᱴ ᱠᱚᱠᱚ ᱠᱷᱮᱞᱟ᱾ ᱱᱤᱛᱚᱜ ᱦᱚᱸ ᱯᱞᱮᱭᱟᱨ ᱠᱚ ᱢᱮᱱᱟᱜ ᱠᱚᱜᱮᱭᱟ ᱵᱷᱤᱛᱤᱨ ᱨᱮ, ᱵᱮᱥ ᱠᱟᱛᱮ ᱵᱟᱠᱚ ᱧᱮᱞᱚᱜ ᱠᱟᱱᱟ, ᱠᱷᱮᱞᱮᱜᱼᱟ ᱠᱚ᱾ ᱟᱨ ᱚᱱᱟ ᱵᱟᱜᱟᱞ ᱨᱮ ᱱᱚᱣᱟ ᱢᱚᱭᱫᱟᱱ ᱢᱮᱱᱟᱜᱼᱟ, ᱱᱚᱸᱰᱮ ᱦᱮᱡ ᱦᱩᱭ ᱠᱟᱱᱟ, ᱚᱱᱛᱮ ᱨᱮ ᱜᱟᱹᱰᱤ ᱢᱮᱱᱟᱜᱼᱟ᱾ ᱟᱨ ᱪᱮᱫ ᱯᱨᱳᱜᱨᱟᱢ ᱠᱚ ᱯᱟᱞᱮ ᱦᱩᱭᱩᱜᱼᱟ ᱱᱟᱦᱟᱜ, ᱵᱮᱱᱟᱣᱮᱫᱼᱟ ᱠᱚ ᱱᱚᱸᱰᱮ᱾ ᱱᱤᱛᱚᱜ ᱪᱟᱞᱟᱜ ᱦᱩᱭᱩᱜ ᱠᱟᱱᱟ ᱫᱟᱠᱟ ᱡᱚᱢ᱾ ᱫᱟᱠᱟ ᱡᱚᱢ ᱪᱟᱞᱟᱜ ᱦᱩᱭᱩᱜ ᱠᱟᱱᱟ ᱟᱦᱟᱨ ᱦᱳᱴᱮᱞ ᱨᱮ᱾ ᱪᱚᱞᱚ ᱛᱚᱵᱮ ᱧᱮᱞ ᱟᱵᱚᱱ ᱟᱦᱟᱨ ᱦᱳᱴᱮᱞ, ᱡᱟᱦᱟᱸᱭ ᱠᱚ ᱵᱟᱯᱮ ᱧᱮᱞ ᱟᱠᱟᱫ᱾ ᱯᱩᱨᱟᱹ ᱟᱲᱟᱜ ᱠᱚᱠᱚ ᱟᱹᱜᱩ ᱟᱠᱟᱫᱼᱟ, ᱢᱮᱛᱷᱤ ᱟᱲᱟᱜ, ᱯᱷᱚᱞ ᱫᱚᱠᱟᱱ ᱠᱚ ᱢᱮᱱᱟᱜᱼᱟ ᱱᱚᱣᱟ ᱠᱚᱨᱮ᱾ ᱫᱚᱢᱮ ᱵᱷᱤᱲ ᱛᱟᱦᱮᱱᱟ ᱱᱚᱣᱟ ᱨᱟᱥᱛᱟ ᱴᱟᱜ᱾ ᱱᱤᱛᱚᱜ ᱦᱚᱸ ᱵᱷᱤᱲ ᱜᱮᱭᱟ, ᱛᱟᱣ ᱵᱚᱦᱩᱛ ᱠᱚᱢ ᱢᱮᱱᱟᱜᱼᱟ ᱱᱤᱛᱚᱜ, ᱵᱟᱠᱷᱟᱱ ᱯᱩᱨᱟᱹ ᱵᱷᱤᱲ ᱛᱟᱦᱮᱱᱟ᱾ ᱟᱨ ᱱᱤᱛᱚᱜ ᱱᱚᱜᱼᱚᱭ ᱥᱮᱴᱮᱨ ᱮᱱᱟᱞᱤᱧ, ᱱᱚᱣᱟ ᱢᱮᱛᱟᱜ ᱠᱟᱱᱟ ᱟᱦᱟᱨ ᱦᱳᱴᱮᱞ, ᱢᱟᱱᱮ ᱦᱳᱴᱮᱞ ᱟᱦᱟᱨ᱾ ᱛᱚ ᱱᱚᱸᱰᱮ ᱵᱚᱞᱚ ᱠᱟᱛᱮ ᱫᱟᱠᱟ ᱡᱚᱢ ᱦᱩᱭᱩᱜᱼᱟ ᱱᱤᱛᱚᱜ᱾ ᱪᱚᱞᱚ ᱛᱚᱵᱮ ᱛᱮᱦᱮᱧ ᱫᱚ ᱫᱟᱠᱟ ᱵᱚ ᱡᱚᱢᱟ᱾ ᱯᱩᱨᱟᱹ ᱵᱷᱤᱲ ᱢᱮᱱᱟᱜᱼᱟ᱾ ᱴᱟᱴᱟ ᱠᱷᱚᱱ ᱫᱚ ᱚᱲᱟᱜ ᱦᱮᱡ ᱦᱩᱭᱱᱟ᱾ ᱟᱨ ᱪᱟᱱᱰᱤᱞ ᱵᱟᱡᱟᱨ ᱨᱮ ᱢᱤᱫᱴᱮᱱ ᱥᱳᱭᱮᱴᱟᱨ ᱦᱟᱛᱟᱣ ᱟᱹᱫᱤᱧᱟ ᱛᱮᱦᱮᱧ ᱢᱤᱫᱴᱮᱱ ᱢᱟᱹᱞᱤᱠ, ᱚᱱᱟ ᱫᱚ ᱵᱚᱱ ᱧᱮᱞ ᱱᱟᱜ ᱜᱟᱯᱟ᱾ ᱟᱨ ᱱᱚᱣᱟ ᱵᱷᱤᱰᱤᱭᱳ ᱫᱚ ᱱᱚᱰᱮ ᱵᱚ ᱢᱩᱪᱟᱹᱫᱟ᱾ ᱧᱟᱯᱟᱢ ᱵᱚᱱ ᱱᱮᱠᱥᱴ ᱵᱷᱤᱰᱤᱭᱳ ᱨᱮ᱾ ᱢᱟ ᱮᱱᱠᱷᱟᱱ ᱥᱟᱱᱟᱢ ᱠᱚ ᱡᱚᱦᱟᱨ ᱜᱮ᱾